ᱴᱷᱤᱠ ᱜᱮᱭᱟ, ᱛᱟᱨᱯᱚᱨᱮ ᱮᱱᱮᱡ ᱥᱮᱨᱮᱧ ᱟᱹᱰᱤ ᱡᱟᱹᱥᱛᱤ ᱞᱟᱜᱟᱣ ᱠᱟᱱᱟ᱾ ᱟᱨ ᱱᱚᱜᱼᱚᱭ ᱵᱮᱥᱤ ᱵᱮᱱ ᱠᱩᱥᱤᱭᱟᱫᱟ? ᱠᱩᱥᱤ ᱫᱚ ᱪᱮᱫ, ᱱᱚᱣᱟ ᱫᱚᱠᱟᱱ ᱠᱚᱜᱮ᱾ ᱫᱚᱠᱟᱱ ᱠᱚᱜᱮ? ᱱᱚᱝᱠᱟ ᱜᱮᱠᱚ ᱱᱮᱣᱛᱟ ᱞᱮᱭᱟ, ᱟᱨ ᱵᱟᱝᱠᱷᱟᱱ ᱫᱚ ᱟᱞᱮ ᱦᱚᱸ ᱱᱚᱝᱠᱟ ᱞᱮ ᱤᱫᱤᱭᱟ, ᱢᱟᱱᱮ ᱠᱚᱢᱯᱤᱴᱤᱥᱮᱱ᱾ ᱞᱟᱡᱟᱜ ᱠᱟᱱᱟ ᱠᱚ, ᱛᱚ ᱠᱮᱢᱮᱨᱟ ᱯᱷᱮᱥ ᱠᱟᱛᱮ ᱵᱟᱝ ᱠᱚ ᱜᱚᱞᱯᱷᱚ ᱫᱟᱲᱮᱭᱟᱜ ᱠᱟᱱᱟ᱾ So hi guys, welcome to back to my channel. ᱛᱚ ᱜᱟᱛᱮ ᱠᱚ, ᱛᱮᱦᱮᱧ ᱫᱚ ᱪᱟᱠᱚᱞᱛᱟᱹᱲᱤ ᱪᱷᱟᱛᱟ ᱧᱮᱞ ᱵᱚᱱ ᱦᱮᱡ ᱠᱟᱱᱟ ᱦᱟᱸᱜ᱾ ᱟᱨ ᱛᱚ ᱜᱟᱛᱮ ᱠᱚ, ᱪᱷᱟᱛᱟ ᱯᱟᱛᱟ ᱴᱟᱺᱰᱤ ᱨᱮᱱᱟᱜ ᱚᱠᱟ ᱞᱮᱠᱟᱱᱟᱜ ᱦᱟᱸᱜ ᱵᱞᱚᱜ ᱦᱟᱸᱜ ᱵᱚᱱ ᱥᱩᱴ ᱫᱟ ᱦᱟᱸᱜ, ᱛᱚ ᱚᱱᱟ ᱵᱞᱚᱜ ᱛᱟᱞᱟ ᱛᱮᱵᱚᱱ ᱧᱮᱞ ᱧᱟᱢᱟ᱾ ᱟᱨ ᱛᱚ ᱜᱟᱛᱮ ᱠᱚ, ᱱᱚᱰᱮᱱᱟᱜ ᱢᱟᱱᱮ ᱠᱚᱢᱤᱴᱤ ᱯᱟᱦᱴᱟ ᱠᱷᱚᱱ ᱚᱠᱟ ᱞᱮᱠᱟ ᱯᱟᱨᱴᱤᱥᱤᱯᱮᱴ ᱠᱚ ᱫᱚᱦᱚ ᱠᱟᱫᱟ ᱟᱨ ᱚᱠᱟ ᱞᱮᱠᱟ ᱯᱨᱳᱜᱨᱟᱢ ᱠᱚ ᱫᱚᱦᱚ ᱠᱟᱫᱟ, ᱚᱱᱟ ᱠᱚᱵᱚᱱ ᱧᱮᱞᱟ᱾ ᱟᱨ ᱥᱩᱨ ᱥᱟᱺᱜᱤᱧ ᱠᱷᱚᱱ ᱫᱤᱥᱚᱢ ᱯᱮᱲᱟ ᱦᱮᱡ ᱥᱮᱴᱮᱨ ᱟᱠᱟᱱ ᱯᱮᱲᱟ ᱱᱮᱣᱛᱟ ᱯᱮᱲᱟ ᱠᱚ, ᱩᱱᱠᱩ ᱥᱟᱶ ᱛᱮᱵᱚᱱ ᱧᱮᱯᱮᱞ ᱨᱚᱯᱚᱲᱚᱜᱼᱟ, ᱵᱚᱱ ᱜᱟᱯᱟᱞ ᱢᱟᱨᱟᱣᱟ ᱟᱨ ᱯᱟᱛᱟ ᱴᱟᱺᱰᱤ ᱠᱚᱨᱮᱱᱟᱜ ᱵᱞᱚᱜ ᱟᱨ ᱵᱷᱤᱭᱩ ᱵᱚᱱ ᱧᱮᱞᱟ᱾ ᱛᱚ ᱜᱟᱛᱮ ᱠᱚ, ᱱᱚᱣᱟ ᱵᱞᱚᱜ ᱨᱮ ᱡᱟᱦᱟᱸᱭ ᱠᱚᱵᱚᱱ ᱱᱟᱣᱟ ᱜᱮᱭᱟ, ᱛᱚ ᱞᱟᱭᱤᱠ, ᱥᱟᱵᱥᱠᱨᱟᱭᱤᱵ, ᱠᱚᱢᱮᱱᱴ ᱟᱞᱚᱵᱚᱱ ᱦᱤᱲᱤᱧᱟ, ᱡᱳᱨ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱵᱷᱤᱰᱤᱭᱳ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ ᱟᱨ ᱟᱞᱚᱵᱚᱱ ᱥᱠᱤᱯ ᱢᱟ᱾ ᱛᱚ ᱜᱟᱛᱮ ᱠᱚ, ᱪᱚᱞᱚ ᱵᱚᱱ ᱛᱟᱦᱚᱞᱮ ᱢᱟᱲᱟᱝ ᱥᱮᱫ᱾ ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱥᱮᱛᱟᱜ᱾ ᱟᱨ ᱛᱚ ᱜᱟᱛᱮ ᱠᱚ, ᱯᱟᱛᱟ ᱧᱮᱞ ᱧᱮᱞ ᱛᱮ ᱥᱮᱛᱟᱜ ᱦᱚᱸ ᱥᱮᱛᱟᱜ ᱪᱟᱵᱟᱭᱮᱱᱟ ᱟᱨ ᱥᱮᱛᱟᱜ ᱨᱮ ᱵᱞᱚᱜ ᱥᱴᱟᱨᱴ ᱦᱩᱭ ᱠᱟᱱᱟ ᱦᱟᱸᱜ᱾ ᱟᱨ ᱛᱚ ᱜᱟᱛᱮ ᱠᱚ, ᱱᱤᱛᱚᱜ ᱵᱟᱡᱟᱜ ᱠᱟᱱᱟ ᱞᱟᱜᱽ ᱵᱷᱟᱜᱽ 5:30 ᱵᱟᱡᱟᱜ ᱠᱟᱱᱟ᱾ ᱟᱨ ᱛᱚ ᱜᱟᱛᱮ ᱠᱚ, ᱩᱱᱠᱩ ᱚᱰᱤᱭᱮᱱᱥ ᱠᱚᱵᱚᱱ ᱧᱮᱞ ᱫᱟᱲᱮᱭᱟᱠᱚ ᱠᱟᱱᱟ᱾ ᱛᱚ ᱱᱤᱛᱚᱜ ᱦᱟᱸᱜ ᱩᱱᱠᱩ ᱠᱚ ᱛᱤᱸᱜᱩ ᱵᱟᱲᱟ ᱟᱠᱟᱱᱟ ᱟᱨ ᱱᱚᱛᱮ ᱡᱳᱨᱥᱳᱨ ᱦᱟᱸᱜ ᱥᱚᱨᱦᱟᱭ ᱮᱱᱮᱡ ᱞᱟᱜᱟᱣ ᱠᱟᱱᱟ ᱦᱟᱸᱜ᱾ ᱛᱚ ᱜᱟᱛᱮ ᱠᱚ, ᱱᱤᱛᱚᱜ ᱫᱚ ᱟᱠᱷᱲᱟ ᱛᱟᱞᱟ ᱥᱮᱫ ᱵᱚᱱ ᱵᱚᱞᱚᱱᱟᱵᱚᱱ ᱟᱨ ᱥᱚᱨᱦᱟᱭ ᱮᱱᱮᱡ ᱠᱚᱨᱮᱱᱟᱜ ᱵᱞᱚᱜ ᱠᱚᱵᱚᱱ ᱛᱩᱞᱟᱹᱣᱟ᱾ ᱪᱟᱞᱟᱣ ᱞᱮᱱ ᱜᱮ᱾ ᱛᱚ ᱜᱟᱛᱮ ᱠᱚ, ᱟᱨᱚ ᱱᱚᱛᱮ ᱢᱟᱱᱮ ᱟᱹᱰᱤ ᱡᱳᱨᱥᱳᱨ ᱜᱮ ᱦᱟᱸᱜ ᱱᱚᱣᱟ ᱫᱷᱟᱨᱮ ᱫᱚ ᱯᱟᱛᱟ ᱮᱱᱮᱡ ᱦᱟᱸᱜ ᱠᱚ ᱞᱟᱜᱟᱣ ᱠᱟᱫᱟ ᱠᱚ᱾ ᱦᱚᱸᱜᱼᱚᱭ ᱵᱚᱱ ᱧᱮᱞ ᱟᱠᱟᱱᱟ ᱱᱚᱰᱮ᱾ ᱟᱹᱰᱤ ᱡᱳᱨᱥᱳᱨ ᱜᱮ ᱯᱟᱛᱟ ᱮᱱᱮᱡ ᱞᱟᱜᱟᱣ ᱟᱠᱟᱱᱟ ᱱᱚᱰᱮ᱾ ᱛᱚ ᱟᱨᱚ ᱱᱚᱛᱮ ᱵᱚᱱ ᱪᱟᱞᱟᱣ ᱞᱮᱱ ᱜᱮ᱾ ᱛᱚ ᱜᱟᱛᱮ ᱠᱚ, ᱧᱮᱞ ᱛᱟᱵᱚᱱ ᱯᱮ ᱪᱟᱠᱚᱞᱛᱟᱹᱲᱤ ᱪᱷᱟᱛᱟ ᱨᱮᱱᱟᱜ ᱪᱮᱫ ᱞᱮᱠᱟ ᱮᱱᱮᱡ ᱥᱮᱨᱮᱧ ᱠᱚ ᱦᱩᱭᱩᱜᱼᱟ, ᱟᱨ ᱱᱚᱰᱮ ᱨᱮᱱ ᱫᱚᱨᱥᱚᱠ ᱠᱚ, ᱚᱰᱤᱭᱮᱱᱥ ᱠᱚ, ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱛᱚ ᱱᱚᱰᱮᱱᱟᱜ ᱵᱷᱤᱰᱤᱭᱳ ᱪᱮᱫ ᱞᱮᱠᱟ ᱦᱩᱭ ᱠᱟᱱᱟ᱾ ᱵᱚᱱ ᱪᱟᱞᱟᱜᱼᱟ, ᱢᱟᱱᱮ ᱚᱱᱟ ᱯᱟᱛᱟ ᱨᱮ ᱪᱮᱫ ᱠᱚ ᱥᱴᱚᱞ ᱠᱚ ᱢᱮᱱᱟᱜᱼᱟ ᱟᱨ ᱪᱮᱫ ᱠᱚ ᱫᱚᱠᱟᱱ ᱠᱚ ᱢᱮᱱᱟᱜᱼᱟ ᱟᱨ ᱟᱵᱚ ᱥᱟᱱᱛᱟᱲ ᱠᱚᱣᱟᱜ ᱪᱮᱫ ᱫᱚᱠᱟᱱ ᱠᱚ ᱢᱮᱱᱟᱜᱼᱟ, ᱛᱚ ᱚᱱᱟ ᱠᱚ ᱦᱟᱸᱜ ᱵᱚᱱ ᱧᱮᱞᱟ᱾ ᱛᱚ ᱜᱟᱛᱮ ᱠᱚ, ᱪᱚᱞᱚ ᱵᱚᱱ ᱛᱟᱦᱚᱞᱮ᱾ ᱛᱚ ᱱᱤᱛᱚᱜ ᱦᱚᱸ ᱪᱟᱞᱟᱜ ᱠᱟᱱᱟ ᱦᱟᱸᱜ᱾ ᱛᱚ ᱜᱟᱛᱮ ᱠᱚ, ᱱᱚᱣᱟ ᱵᱞᱚᱜ ᱨᱮ ᱡᱟᱦᱟᱸᱭ ᱠᱚᱵᱚᱱ ᱱᱟᱣᱟ ᱜᱮᱭᱟ, ᱛᱚ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ, ᱟᱞᱚ ᱵᱚᱱ ᱥᱠᱤᱯ ᱢᱟ᱾ ᱟᱹᱰᱤ ᱤᱱᱴᱟᱨᱮᱥᱴᱤᱝ ᱵᱞᱚᱜ ᱦᱩᱭᱩᱜᱼᱟ᱾ ᱛᱚ ᱜᱟᱛᱮ ᱠᱚ, ᱱᱚᱰᱮ ᱢᱤᱫᱴᱮᱱ ᱥᱴᱚᱞ ᱢᱮᱱᱟᱜᱼᱟ᱾ ᱛᱚ ᱱᱚᱰᱮ ᱢᱤᱫᱴᱮᱱ ᱯᱟᱹᱧᱪᱤ ᱥᱟᱹᱲᱤ ᱢᱮᱱᱟᱜᱼᱟ, ᱜᱷᱟᱹᱲᱤ ᱢᱮᱱᱟᱜᱼᱟ, ᱵᱮᱜᱽ ᱢᱮᱱᱟᱜᱼᱟ᱾ ᱛᱚ ᱱᱚᱣᱟ ᱡᱚᱛᱚ ᱥᱟᱱᱛᱟᱲ ᱠᱚᱣᱟᱜ ᱢᱮᱱᱟᱜᱼᱟ᱾ ᱵᱮᱜᱽ ᱵᱚᱱ ᱧᱮᱞ ᱮᱫᱟ, ᱜᱷᱟᱹᱲᱤ ᱢᱮᱱᱟᱜᱼᱟ, ᱥᱤᱫᱩ ᱠᱟᱹᱱᱦᱩᱣᱟᱜ ᱯᱷᱳᱴᱳ ᱢᱮᱱᱟᱜᱼᱟ, ᱜᱷᱟᱹᱲᱤ ᱢᱮᱱᱟᱜᱼᱟ, ᱚᱱᱟ ᱥᱟᱱᱛᱟᱲᱤ ᱛᱮᱜᱮ ᱢᱮᱱᱟᱜᱼᱟ᱾ ᱟᱨ ᱯᱟᱹᱧᱪᱤ ᱥᱟᱹᱲᱤ ᱢᱮᱱᱟᱜᱼᱟ, ᱜᱮᱧᱡᱤ ᱠᱚ ᱢᱮᱱᱟᱜᱼᱟ, ᱯᱨᱤᱱᱴ ᱠᱚᱨᱟ ᱜᱮᱧᱡᱤ ᱢᱮᱱᱟᱜᱼᱟ, ᱟᱨ ᱢᱟᱨᱟᱜ ᱯᱤᱧᱪᱟᱹᱨ ᱢᱮᱱᱟᱜᱼᱟ ᱱᱚᱰᱮ᱾ ᱞᱟᱹᱭ ᱢᱮ, ᱚᱠᱟ ᱠᱷᱚᱱ, ᱢᱟᱱᱮ, ᱟᱵᱮᱱᱟᱜ ᱟᱹᱛᱩ ᱚᱲᱟᱜ ᱫᱚ ᱚᱠᱟᱨᱮ, ᱚᱠᱟ ᱠᱷᱚᱱ ᱵᱮᱱ ᱦᱮᱡ ᱠᱟᱱᱟ? ᱟᱹᱞᱤᱧ ᱫᱚ ᱫᱷᱟᱛᱠᱤᱰᱤ ᱠᱷᱚᱱ᱾ ᱦᱮᱸ? ᱫᱷᱟᱛᱠᱤᱰᱤ᱾ ᱫᱷᱟᱛᱠᱤᱰᱤ? ᱚᱱᱟ ᱫᱚ ᱚᱠᱟ ᱥᱮᱫ? ᱚᱱᱛᱮ ᱪᱟᱴᱩ ᱥᱮ ᱫᱷᱟᱛᱠᱤᱰᱤ᱾ ᱛᱚ ᱱᱚᱰᱮᱱᱟᱜ ᱯᱟᱛᱟ ᱧᱮᱞ ᱦᱮᱡ ᱠᱟᱛᱮ ᱢᱟᱱᱮ ᱚᱠᱟ ᱞᱮᱠᱟ ᱠᱩᱥᱤ ᱨᱟᱹᱥᱠᱟᱹ ᱵᱮᱱ ᱵᱩᱡᱷᱟᱹᱣᱟ? ᱠᱩᱥᱤ ᱫᱚ ᱵᱷᱟᱞᱮ ᱜᱮ᱾ ᱛᱚ ᱱᱚᱰᱮ ᱯᱟᱛᱟ ᱧᱮᱞ ᱠᱟᱛᱮ ᱱᱚᱰᱮ ᱢᱟᱱᱮ ᱪᱮᱫ ᱵᱮᱥᱤ ᱵᱮᱱ ᱠᱩᱥᱤᱭᱟᱫᱟ? ᱠᱩᱥᱤ ᱫᱚ ᱪᱮᱫ, ᱱᱚᱣᱟ ᱫᱚᱠᱟᱱ ᱠᱚᱜᱮ᱾ ᱫᱚᱠᱟᱱ ᱠᱚᱜᱮ᱾ ᱟᱨ ᱱᱚᱰᱮᱱᱟᱜ ᱮᱱᱮᱡ ᱥᱮᱨᱮᱧ, ᱥᱚᱦᱨᱟᱭ ᱮᱱᱮᱡ ᱦᱩᱭᱱᱟ, ᱟᱨ ᱟᱫᱚ ᱮᱱᱮᱡ ᱠᱚᱫᱚ ᱵᱟᱹᱞᱤᱧ ᱧᱮᱞ ᱟᱠᱟᱫᱟ᱾ ᱮᱱᱮᱡ ᱫᱚ ᱵᱟᱵᱮᱱ ᱧᱮᱞ ᱠᱟᱫᱟ ᱵᱮᱱ? ᱟᱨᱚ ᱠᱤᱪᱷᱩ ᱜᱟᱱ ᱯᱟᱛᱟ ᱵᱟᱨᱮᱛᱮ ᱠᱤᱪᱷᱩ ᱵᱮᱱ ᱞᱟᱹᱭᱟ? ᱯᱟᱛᱟ ᱵᱟᱨᱮᱛᱮ ᱵᱟᱹᱞᱤᱧ ᱵᱟᱲᱟᱭ ᱜᱮᱭᱟ, ᱛᱚ ᱪᱮᱫ ᱞᱤᱧ ᱞᱟᱹᱭᱟ? ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱦᱮᱸ᱾ Okay, thank you so much. ᱦᱮᱸ᱾ ᱟᱞᱮᱭᱟᱜ ᱡᱟᱱᱟᱢ ᱫᱤᱥᱚᱢ ᱨᱮ᱾ ᱪᱟᱞᱟᱜ ᱵᱚᱱ ᱫᱷᱟᱢᱟᱠᱟ ᱚᱯᱷᱟᱨ᱾ ᱧᱮᱞ ᱡᱚᱝ ᱠᱟᱱᱟ ᱠᱚ, ᱵᱟᱛᱟᱣ ᱡᱚᱝ ᱠᱟᱱᱟ ᱠᱚ᱾ ᱪᱟᱞᱟᱜ ᱵᱚᱱ ᱱᱚᱰᱮ ᱠᱷᱚᱱ ᱠᱷᱮᱨᱣᱟᱞ ᱴᱮᱠᱥᱴᱟᱭᱤᱞ ᱞᱟᱦᱟᱨᱮ ᱦᱤᱡᱩᱜ ᱟᱵᱚᱱ, ᱚᱠᱚᱭ ᱚᱠᱟᱴᱟᱜ ᱵᱚᱱ ᱦᱟᱛᱟᱣᱟ, ᱞᱟᱹᱭ ᱢᱟᱵᱚᱱ᱾ ᱪᱮᱫᱟᱜ ᱥᱮ ᱠᱷᱮᱨᱣᱟᱞ ᱴᱮᱠᱥᱴᱟᱭᱤᱞ ᱟᱯᱮ ᱠᱚ ᱮᱢᱟ ᱞᱟᱹᱜᱤᱫ ᱞᱟᱦᱟ ᱟᱠᱟᱱᱟᱭ᱾ ᱛᱚᱵᱮ 30% ᱰᱤᱥᱠᱟᱣᱩᱱᱴ ᱠᱟᱛᱮ, 30% ᱰᱤᱥᱠᱟᱣᱩᱱᱴ ᱠᱟᱛᱮ, 30% ᱰᱤᱥᱠᱟᱣᱩᱱᱴ ᱠᱟᱛᱮ ᱮᱢᱚᱜ ᱠᱟᱱ ᱠᱷᱮᱨᱣᱟᱞ ᱴᱮᱠᱥᱴᱟᱭᱤᱞ᱾ ᱟᱞᱚᱢ ᱦᱟᱯᱮᱭᱟ ᱯᱮᱲᱟ ᱦᱚᱲ, ᱟᱨ ᱵᱟᱝᱠᱷᱟᱱ ᱫᱚᱢ ᱛᱟᱭᱚᱢᱚᱜᱼᱟ᱾ ᱱᱩᱭ ᱠᱷᱮᱨᱣᱟᱞ ᱴᱮᱠᱥᱴᱟᱭᱤᱞ ᱥᱟᱶᱛᱮ ᱱᱚᱣᱟ ᱠᱷᱮᱨᱣᱟᱞ ᱴᱮᱠᱥᱴᱟᱭᱤᱞ ᱥᱟᱸᱜᱮ ᱛᱮᱵᱚᱱ ᱤᱫᱤ ᱪᱟᱞᱟᱣ ᱢᱟ᱾ ᱛᱚ ᱫᱤ, ᱟᱯᱮ ᱫᱚ ᱚᱠᱟ ᱠᱷᱚᱱ ᱯᱮ ᱦᱮᱡ ᱠᱟᱱ ᱛᱮ? ᱟᱞᱮ ᱫᱚ ᱢᱩᱦᱩᱞᱵᱚᱱᱟ ᱠᱷᱚᱱ ᱞᱮ ᱦᱮᱡ ᱠᱟᱱᱟ᱾ ᱚᱠᱟ? ᱢᱩᱦᱩᱞᱵᱚᱱᱟ᱾ ᱚ, ᱢᱩᱦᱩᱞᱵᱚᱱᱟ᱾ ᱛᱚ ᱱᱤᱭᱟᱹ ᱜᱮ ᱯᱷᱟᱥᱴ ᱴᱟᱭᱤᱢ ᱥᱮ ᱟᱨᱚ ᱡᱟᱦᱟᱸ ᱜᱮ ᱯᱮ ᱦᱮᱡ ᱵᱟᱲᱟ ᱟᱠᱟᱱᱟ? ᱵᱟᱝ, ᱱᱮᱥ ᱜᱮ ᱯᱷᱟᱥᱴ ᱞᱮ ᱦᱮᱡ ᱠᱟᱱᱟ᱾ ᱛᱚ ᱱᱚᱰᱮ ᱱᱤᱭᱟᱹ ᱥᱮᱨᱢᱟ ᱚᱱᱟ ᱱᱚᱛᱮ ᱢᱟᱱᱮ ᱯᱟᱛᱟ ᱠᱚ ᱪᱮᱫ ᱞᱮᱠᱟ ᱯᱮ ᱧᱮᱞ ᱠᱮᱫᱟ? ᱵᱷᱟᱞᱤ ᱞᱮ ᱧᱮᱞ ᱠᱮᱜᱼᱟ, ᱛᱚ ᱠᱟᱹᱴᱤᱡ ᱜᱟᱱ ᱢᱳᱥᱚᱢ ᱠᱷᱟᱨᱟᱯ ᱠᱷᱟᱹᱛᱤᱨ ᱦᱚᱭᱛᱳ ᱦᱚᱲ ᱠᱚ ᱠᱚᱢ ᱠᱟᱱᱟ᱾ ᱟᱨ ᱡᱟ ᱥᱮᱨᱢᱟ ᱫᱚ ᱦᱚᱭᱛᱳ ᱵᱷᱟᱞᱤ ᱠᱚ ᱦᱚᱲᱚᱜᱼᱟ, ᱚᱱᱟ ᱢᱤᱫ ᱵᱟᱨ ᱦᱚᱲ ᱠᱚ ᱜᱚᱞᱯᱚᱭᱟ ᱡᱮ ᱮᱴᱟᱜ ᱥᱮᱨᱢᱟ ᱵᱷᱟᱞᱤ ᱠᱚ ᱦᱚᱲᱚᱜᱼᱟ, ᱱᱮᱥ ᱫᱚ ᱮᱠᱴᱩ ᱠᱚ ᱠᱚᱢ ᱟᱠᱟᱱᱟ᱾ ᱛᱚ ᱵᱷᱟᱞᱤ ᱜᱮ, ᱟᱞᱮ ᱫᱚ ᱱᱚᱛᱩᱱ ᱦᱤᱥᱟᱹᱵ ᱛᱮᱫᱚ ᱵᱷᱟᱞᱤ ᱜᱮᱞᱮ ᱵᱩᱡᱷᱟᱹᱣ ᱟᱠᱟᱫᱼᱟ ᱟᱨ ᱪᱮᱫ᱾ ᱛᱚ ᱱᱚᱰᱮ ᱯᱟᱛᱟ ᱧᱮᱞ ᱨᱮ ᱱᱚᱰᱮ ᱪᱮᱫ ᱠᱚ ᱡᱚᱛᱚ ᱠᱷᱚᱱ ᱵᱮᱥᱤ ᱯᱮ ᱠᱩᱥᱤᱭᱟᱫᱟ? ᱦᱮᱸ, ᱡᱚᱛᱚ ᱠᱷᱚᱱ ᱵᱮᱥᱤ ᱫᱚᱞᱮ ᱠᱩᱥᱤᱭᱟᱫᱟ ᱡᱚᱛᱚᱱᱟᱜ ᱞᱮᱠᱟ ᱜᱮ, ᱡᱚᱢᱟᱜ ᱠᱚᱨᱮᱱᱟᱜ ᱦᱚᱸ ᱥᱩᱵᱤᱫᱷᱟ ᱴᱷᱤᱠ ᱜᱮᱭᱟ, ᱛᱟᱨᱯᱚᱨᱮ ᱮᱱᱮᱡ ᱥᱮᱨᱮᱧ ᱟᱹᱰᱤ ᱡᱟᱹᱥᱛᱤ ᱞᱟᱜᱟᱣ ᱠᱟᱱᱟ᱾ ᱟᱨ ᱱᱚᱜᱼᱚᱭ ᱡᱟᱦᱟᱸ ᱛᱤᱱᱟᱹᱜ ᱦᱮᱡ ᱠᱟᱱᱟ ᱱᱚᱰᱮ ᱥᱟᱢᱟᱱ ᱟᱹᱰᱤ ᱵᱷᱟᱹᱜᱤ ᱵᱷᱟᱹᱜᱤ, ᱡᱚᱛᱚᱱᱟᱜ ᱜᱮ ᱵᱷᱟᱹᱞᱤ ᱞᱮ ᱵᱩᱡᱽ ᱠᱟᱫᱟ᱾ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱦᱮᱸ, ᱴᱷᱤᱠ ᱜᱮᱭᱟ, ᱴᱷᱤᱠ ᱜᱮᱭᱟ᱾ ᱥᱳ ᱢᱟᱪ᱾ ᱛᱟᱠᱚ ᱦᱟᱸᱜ ᱵᱚᱱ ᱧᱟᱢ ᱧᱚᱜ ᱠᱟᱫ ᱠᱚᱣᱟ, ᱛᱟᱦᱚᱞᱮ ᱩᱱᱠᱩ ᱜᱮ ᱱᱟᱦᱟᱜ ᱯᱟᱛᱟ ᱵᱟᱨᱮᱛᱮ ᱠᱤᱪᱷᱩ ᱜᱟᱱ ᱦᱟᱸᱜ ᱵᱚᱱ ᱠᱩᱞᱤ ᱠᱚᱣᱟ᱾ ᱦᱮᱸ ᱫᱤ, ᱛᱟᱦᱚᱞᱮ ᱟᱯᱮ ᱫᱚ ᱚᱠᱟ ᱠᱷᱚᱱ ᱯᱮ ᱦᱮᱡ ᱠᱟᱱ ᱛᱮ? ᱥᱟᱢᱯᱩᱨ ᱠᱷᱚᱡ᱾ ᱚ, ᱥᱟᱢᱯᱩᱨ᱾ ᱚᱱᱟ ᱫᱚ ᱚᱠᱟ ᱡᱟᱭᱜᱟ? ᱚᱠᱟ ᱛᱟᱞᱰᱟᱝᱨᱟ ᱥᱟᱢᱯᱩᱨ᱾ ᱛᱟᱞᱰᱟᱝᱨᱟ ᱥᱟᱢᱯᱩᱨ ᱵᱟᱝ? ᱛᱚ ᱟᱞᱮ ᱫᱚ ᱱᱤᱭᱟᱹ ᱜᱮ ᱯᱷᱟᱥᱴ ᱴᱟᱭᱤᱢ ᱥᱮ ᱟᱨᱚ ᱡᱟᱦᱟᱸ ᱠᱚᱯᱮ ᱦᱮᱡ ᱵᱟᱲᱟ ᱟᱠᱟᱱᱟ? ᱵᱟᱝ, ᱵᱟᱝ, ᱱᱤᱭᱟᱹ ᱜᱮ ᱯᱷᱟᱥᱴ ᱞᱮ ᱦᱮᱡ ᱟᱠᱟᱱᱟ᱾ ᱛᱚ ᱪᱤᱠᱟ ᱛᱮᱯᱮ ᱵᱩᱡᱽ ᱠᱮᱫᱟ ᱱᱚᱰᱮ ᱪᱟᱠᱚᱞᱛᱟᱹᱲᱤ ᱪᱷᱟᱛᱟ ᱦᱩᱭᱩᱜ ᱠᱟᱱᱟ? ᱵᱷᱟᱜᱮ ᱜᱮᱞᱮ ᱵᱩᱡᱽ ᱠᱮᱫᱟ, ᱧᱮᱞ ᱠᱟᱛᱮ ᱪᱮᱠᱟ ᱛᱮᱞᱮ ᱵᱩᱡᱟ? ᱦᱮᱸ᱾ ᱛᱚ ᱱᱚᱰᱮ, ᱢᱟᱱᱮ ᱱᱚᱰᱮᱱᱟᱜ ᱢᱟᱱᱮ ᱯᱟᱛᱟ ᱧᱮᱞ ᱦᱮᱡ ᱠᱟᱛᱮ ᱱᱚᱰᱮ ᱚᱠᱟ ᱞᱮᱠᱟ ᱠᱩᱥᱤ ᱨᱟᱹᱥᱠᱟᱹ ᱯᱮ ᱵᱩᱡᱽ ᱠᱮᱫᱟ? ᱵᱷᱟᱜᱮ ᱜᱮ᱾ ᱟᱨ ᱱᱚᱰᱮ ᱥᱚᱨᱦᱟᱭ ᱮᱱᱮᱡ ᱦᱩᱭᱩᱜ ᱠᱟᱱ ᱛᱟᱦᱮᱸ, ᱥᱚᱨᱦᱟᱭ ᱠᱚᱯᱮ ᱮᱱᱮᱡ ᱵᱟᱲᱟ ᱠᱮᱫᱟ ᱥᱮ ᱵᱟᱝ? ᱥᱚᱨᱦᱟᱭ ᱮᱱᱮᱡ ᱦᱩᱭᱱᱟ᱾ ᱦᱩᱭᱱᱟ᱾ ᱟᱨ ᱟᱯᱮ ᱯᱮ ᱥᱚᱨᱦᱟᱭᱚᱜ ᱜᱮᱭᱟ ᱛᱚ, ᱚᱱᱠᱟ ᱵᱟᱦᱟ ᱥᱚᱨᱦᱟᱭ ᱠᱚ ᱦᱩᱭᱩᱜ ᱜᱮᱭᱟ, ᱠᱟᱨᱟᱢ ᱠᱚ? ᱦᱮᱸ, ᱵᱟᱦᱟ ᱥᱚᱨᱦᱟᱭᱚᱜ ᱜᱮᱭᱟᱞᱮ᱾ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱦᱮᱸ, ᱵᱷᱟᱜᱮ ᱜᱮᱞᱮ ᱯᱚᱨᱚᱵᱽ ᱞᱮ ᱧᱮᱞ ᱠᱮᱫᱟ᱾ ᱱᱚᱰᱮ ᱵᱟᱨᱭᱟ ᱵᱟᱹᱵᱩ ᱛᱟᱹᱠᱤᱱ ᱦᱚᱸ ᱵᱚᱱ ᱧᱟᱢ ᱧᱚᱜ ᱠᱟᱱᱟ, ᱛᱟᱦᱚᱞᱮ ᱩᱱᱠᱤᱱ ᱵᱚᱱ ᱠᱩᱞᱤ ᱠᱚᱣᱟ᱾ ᱚ ᱜᱚᱢᱠᱮ, ᱟᱵᱚ ᱛᱟᱦᱚᱞᱮ ᱚᱠᱟ ᱠᱷᱚᱱ ᱵᱚᱱ ᱥᱮᱴᱮᱨ ᱠᱟᱱ ᱛᱮ? ᱟᱵᱚ ᱥᱮᱴᱮᱨ ᱠᱟᱱᱟ ᱵᱚᱱ ᱦᱟᱱᱟ ᱥᱟᱺᱜᱤᱧ ᱧᱚᱜ ᱠᱟᱱᱰᱨᱟ ᱥᱮᱱ ᱠᱷᱚᱱ᱾ ᱚᱠᱟ? ᱠᱟᱱᱰᱨᱟ, ᱠᱟᱱᱰᱨᱟ᱾ ᱠᱟᱱᱰᱨᱟ᱾ ᱦᱳᱭ᱾ ᱚ, ᱠᱟᱱᱰᱨᱟ ᱫᱚ ᱚᱠᱟ ᱡᱟᱭᱜᱟ ᱯᱟᱲᱟᱜ ᱠᱟᱱ ᱫᱚ ᱚᱱᱟ ᱫᱚ? ᱦᱳᱭ, ᱡᱷᱟᱲᱠᱷᱚᱸᱰ ᱯᱟᱲᱟᱜᱼᱟ᱾ ᱚ, ᱡᱷᱟᱲᱠᱷᱚᱸᱰ᱾ ᱦᱳᱭ, ᱦᱳᱭ᱾ ᱟᱨ ᱛᱤᱱᱟᱹᱜ ᱜᱟᱱ ᱯᱮ ᱦᱮᱡ ᱠᱟᱱ ᱛᱮ? ᱦᱮᱡ ᱟᱠᱟᱱ ᱜᱮᱭᱟᱞᱮ ᱥᱟᱸᱜᱮ ᱜᱮ᱾ ᱦᱳᱭ᱾ ᱠᱚᱲᱟ ᱠᱚᱜᱮ ᱥᱮ ᱟᱨᱚ ᱠᱩᱲᱤ ᱠᱚ ᱥᱟᱶᱛᱮ? ᱵᱟᱝ, ᱟᱞᱮ ᱫᱚ ᱠᱚᱲᱟ ᱜᱮ᱾ ᱚ, ᱠᱚᱲᱟ᱾ ᱦᱳᱭ᱾ ᱛᱚ ᱱᱤᱭᱟᱹ ᱜᱮ ᱯᱷᱟᱥᱴ ᱴᱟᱭᱤᱢ ᱥᱮ ᱟᱨᱚ ᱡᱟᱣᱜᱮ ᱟᱨᱚ ᱯᱮ ᱦᱮᱡ ᱵᱟᱲᱟ ᱟᱠᱟᱱᱟ? ᱚᱱᱠᱟ ᱫᱚ ᱫᱚᱥᱟᱨ ᱵᱟᱨ ᱦᱩᱭᱩᱜ ᱠᱟᱱᱟ ᱱᱚᱣᱟ ᱫᱚ᱾ ᱚ, ᱫᱚᱥᱟᱨ ᱵᱟᱨ᱾ ᱦᱳᱭ᱾ ᱛᱚ ᱢᱟᱱᱮ ᱫᱚᱥᱟᱨ ᱵᱟᱨ ᱞᱮᱠᱟ ᱱᱤᱭᱟᱹ ᱢᱟᱱᱮ ᱱᱤᱭᱟᱹ ᱥᱮᱨᱢᱟ ᱦᱚᱸ ᱡᱟᱠ ᱡᱚᱢᱚᱠ ᱥᱮ ᱱᱤᱭᱟᱹ ᱥᱮᱨᱢᱟ ᱫᱚ ᱠᱟᱹᱴᱤᱡ ᱢᱟᱱᱮ ᱠᱟᱹᱴᱤᱡ ᱱᱚᱨᱢᱟᱞ ᱫᱷᱟᱨᱟ? ᱱᱚᱨᱢᱟᱞ ᱫᱚ ᱱᱮᱥ ᱫᱚ ᱚᱱᱠᱟ ᱵᱟᱝ ᱵᱷᱤᱲ ᱟᱠᱟᱱᱟ᱾ ᱚ᱾ ᱫᱤᱱ ᱠᱟᱞᱚᱢ ᱠᱷᱚᱱᱟᱜ ᱫᱚ᱾ ᱟᱨ ᱛᱟᱦᱚᱞᱮ ᱥᱚᱨᱦᱟᱭ ᱮᱱᱮᱡ ᱠᱚ ᱦᱩᱭᱱᱟ ᱟᱨ ᱚᱱᱟ ᱞᱟᱜᱽᱲᱮ ᱮᱱᱮᱡ ᱠᱚ ᱦᱩᱭᱱᱟ, ᱮᱱᱮᱡ ᱵᱟᱲᱟ ᱠᱮᱫᱟ ᱯᱮ ᱥᱮ? ᱮᱱᱮᱡ ᱵᱟᱲᱟ ᱠᱮᱫ ᱜᱮᱭᱟᱞᱮ᱾ ᱟᱨ ᱟᱯᱮ ᱥᱮᱫ ᱱᱚᱝᱠᱟ ᱪᱮᱫ ᱯᱟᱛᱟ ᱠᱚ ᱦᱩᱭᱩᱜᱼᱟ? ᱦᱩᱭᱩᱜ ᱜᱮᱭᱟ ᱯᱟᱛᱟ ᱠᱚ ᱟᱭᱢᱟ, ᱱᱚᱣᱟ ᱫᱩᱨᱜᱟᱹ ᱯᱩᱡᱟᱹ ᱠᱷᱚᱱᱟᱜ ᱮᱦᱚᱵᱚᱜᱼᱟ ᱱᱟᱜ᱾ ᱦᱮᱸ᱾ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱴᱷᱤᱠ ᱜᱮᱭᱟ᱾ ᱱᱩᱠᱩ ᱵᱚᱱ ᱧᱮᱞ ᱫᱟᱲᱮᱭᱟᱠᱚ ᱠᱟᱱᱟ, ᱛᱚ ᱱᱩᱠᱩ ᱫᱚ ᱥᱚᱨᱦᱟᱭ ᱮᱱᱮᱡ ᱠᱚᱠᱚ ᱦᱮᱡ ᱞᱮᱱᱟ ᱠᱚ, ᱛᱚ ᱱᱩᱠᱩ ᱫᱚ ᱥᱮᱛᱟᱜ ᱥᱮᱛᱟᱜ ᱠᱚ ᱦᱮᱡ ᱞᱮᱱᱟ ᱟᱨ ᱥᱮᱛᱟᱜ ᱨᱮᱜᱮ ᱚᱲᱟᱜ ᱠᱚ ᱪᱟᱞᱟᱜ ᱠᱟᱱᱟ, ᱨᱩᱣᱟᱹᱲᱚᱜ ᱠᱟᱱᱟ ᱠᱚ᱾ ᱛᱚ ᱧᱮᱞᱚᱜ ᱠᱟᱱᱟ, ᱛᱚ ᱱᱩᱠᱩ ᱦᱟᱸᱜ ᱠᱤᱪᱷᱩ ᱜᱟᱱ ᱦᱟᱸᱜ ᱵᱚᱱ ᱠᱩᱞᱤ ᱠᱚᱣᱟ᱾ ᱛᱚ ᱡᱚᱦᱟᱨ ᱜᱮ ᱫᱤ ᱛᱟᱦᱚᱞᱮ᱾ ᱦᱮᱸ᱾ ᱯᱳᱭᱞᱳ ᱟᱢᱟᱜ ᱩᱯᱨᱩᱢ ᱞᱟᱹᱭ ᱛᱟᱢ᱾ ᱤᱧᱟᱹᱜ ᱫᱚ ᱵᱟᱨᱤᱠᱩᱞ ᱛᱷᱟᱱᱟ ᱛᱟᱞᱮ, ᱟᱹᱛᱩ ᱛᱟᱞᱮ ᱯᱚᱨᱱᱚᱯᱟᱱᱤ ᱠᱷᱚᱱᱟᱜ ᱞᱮ ᱦᱮᱡ ᱟᱠᱟᱱᱟ᱾ ᱢᱟᱱᱮ ᱟᱯᱮᱭᱟᱜ ᱢᱟᱱᱮ ᱮᱱᱮᱡ ᱥᱮᱨᱮᱧ ᱧᱮᱞ ᱠᱟᱛᱮ ᱢᱟᱱᱮ ᱟᱹᱰᱤ ᱨᱟᱹᱥᱠᱟᱹᱧ ᱵᱩᱡᱽ ᱠᱮᱫᱟ ᱥᱮ ᱟᱹᱰᱤ ᱢᱚᱡᱽ ᱤᱧ ᱵᱩᱡᱽ ᱠᱮᱫᱟ᱾ ᱛᱚ ᱚᱱᱟᱛᱤᱧ ᱞᱟᱹᱭᱫᱟ ᱛᱟᱦᱚᱞᱮ ᱫᱤᱫᱤ ᱛᱟᱠᱚ ᱠᱤᱪᱷᱩ ᱜᱟᱱ ᱩᱱᱠᱩ ᱥᱟᱶᱛᱮ ᱧᱟᱯᱟᱢ ᱨᱚᱯᱚᱲ ᱠᱟᱛᱮ ᱤᱧ ᱜᱟᱯᱟᱞ ᱢᱟᱨᱟᱣ᱾ ᱛᱚ ᱫᱤ ᱟᱯᱮ ᱢᱟᱱᱮ ᱯᱟᱛᱟ ᱮᱱᱮᱡ ᱢᱟᱱᱮ ᱚᱠᱟ ᱠᱚᱨᱮ ᱯᱮ ᱪᱟᱞᱟᱜ ᱜᱮᱭᱟ? ᱦᱮᱸ, ᱪᱟᱞᱟᱜ ᱜᱮᱭᱟᱞᱮ, ᱟᱹᱰᱤ ᱥᱟᱺᱜᱤᱧ ᱥᱟᱺᱜᱤᱧ ᱜᱮᱞᱮ ᱤᱫᱤ ᱜᱮᱭᱟ᱾ ᱤᱫᱤ ᱜᱮᱭᱟᱞᱮ, ᱜᱚᱴᱟ ᱜᱮᱞᱮ ᱤᱫᱤ ᱜᱮᱭᱟ᱾ ᱱᱚᱝᱠᱟ ᱜᱮᱠᱚ ᱱᱮᱣᱛᱟ ᱞᱮᱭᱟ, ᱟᱨ ᱵᱟᱝᱠᱷᱟᱱ ᱫᱚ ᱟᱞᱮ ᱦᱚᱸ ᱱᱚᱝᱠᱟ ᱞᱮ ᱤᱫᱤᱭᱟ, ᱢᱟᱱᱮ ᱠᱚᱢᱯᱤᱴᱤᱥᱮᱱ᱾ ᱛᱚᱧ ᱞᱟᱹᱭᱫᱟ, ᱟᱯᱮ ᱱᱚᱰᱮ ᱦᱮᱡ ᱠᱟᱛᱮ ᱚᱠᱟ ᱞᱮᱠᱟ ᱠᱩᱥᱤ ᱨᱟᱹᱥᱠᱟᱹ ᱯᱮ ᱵᱩᱡᱽ ᱠᱮᱫᱟ ᱱᱚᱰᱮ ᱮᱱᱮᱡ ᱟᱞᱮ ᱠᱟᱛᱮ? ᱠᱩᱥᱤ ᱨᱟᱹᱥᱠᱟᱹ ᱞᱮ ᱵᱩᱡᱷᱟᱹᱣ ᱠᱟᱫᱟ, ᱦᱚᱲ ᱦᱚᱸᱠᱚ ᱨᱟᱹᱥᱠᱟᱹ ᱠᱟᱫᱟ ᱟᱞᱮ ᱥᱟᱶᱛᱮ, ᱵᱷᱟᱜᱮ ᱜᱮᱞᱮ ᱵᱩᱡᱷᱟᱹᱣ ᱠᱟᱫᱟ᱾ ᱟᱨ ᱦᱚᱲ ᱦᱚᱸ ᱢᱟᱱᱮ ᱟᱹᱰᱤ ᱯᱮ ᱨᱟᱹᱥᱠᱟᱹ ᱦᱚᱪᱚ ᱟᱠᱟᱫ ᱠᱚᱣᱟ, ᱪᱮᱫᱟᱜ ᱥᱮ ᱢᱟᱱᱮ ᱩᱱᱟᱹᱜ ᱢᱟᱱᱮ ᱧᱤᱫᱟᱹ ᱠᱷᱚᱱ ᱮᱱᱮᱡ ᱦᱩᱭ ᱞᱮᱱ ᱨᱮᱦᱚᱸ, ᱢᱟᱱᱮ ᱡᱚᱠᱷᱚᱱ ᱟᱯᱮ ᱡᱚᱠᱷᱚᱱ ᱥᱮᱛᱟᱜ ᱧᱚᱜ ᱨᱮᱯᱮ ᱦᱩᱭᱱᱟ, ᱢᱟᱱᱮ ᱟᱯᱮ ᱥᱮᱱ ᱜᱮ ᱢᱟᱱᱮ ᱵᱮᱥᱤ ᱠᱚ ᱮᱱᱮᱡ ᱮᱫ ᱛᱟᱦᱮᱸᱫ᱾ ᱦᱮᱸ, ᱮᱱᱮᱡᱮᱫ ᱛᱟᱦᱮᱸᱫ ᱠᱚ ᱟᱞᱮ ᱥᱟᱶᱜᱮ᱾ ᱟᱫᱚ ᱚᱱᱟ ᱛᱚ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ ᱦᱮᱸ, ᱟᱹᱰᱤ ᱟᱹᱰᱤ ᱥᱟᱨᱦᱟᱣ᱾ ᱟᱫᱚ ᱪᱮᱫ ᱯᱮ ᱞᱟᱹᱭᱟ ᱯᱮ ᱱᱚᱰᱮ ᱢᱟᱱᱮ ᱚᱰᱤᱭᱮᱱᱥ ᱠᱚ ᱥᱮ ᱩᱱᱠᱩ ᱥᱟᱶᱛᱮ ᱤᱱᱴᱟᱨᱵᱷᱤᱭᱩ ᱢᱟᱱᱮ ᱜᱚᱞᱯᱚ ᱛᱚ, ᱵᱟᱴ ᱪᱮᱫ ᱯᱮ ᱞᱟᱹᱭᱟ ᱩᱱᱠᱩ ᱢᱟᱱᱮ ᱜᱚᱞᱯᱚ ᱦᱚᱪᱚ ᱞᱮᱠᱷᱟᱱ ᱢᱟᱱᱮ ᱞᱟᱡᱟᱜ ᱠᱟᱱᱟ ᱠᱚ, ᱛᱚ ᱠᱮᱢᱮᱨᱟ ᱯᱷᱮᱥ ᱠᱟᱛᱮ ᱵᱟᱝ ᱠᱚ ᱜᱚᱞᱯᱚ ᱫᱟᱲᱮᱭᱟᱜ ᱠᱟᱱᱟ ᱠᱚ᱾ ᱥᱚᱦᱨᱟᱭ ᱨᱮᱫᱚ ᱦᱚᱯᱚᱱ ᱮᱨᱟ ᱢᱤᱥᱨᱟ ᱡᱟᱶᱟᱭ ᱠᱚ ᱢᱚᱦᱤᱞᱟ ᱫᱚ ᱟᱵᱟᱨ ᱵᱤᱥᱮᱥ ᱠᱟᱨᱛᱮ ᱟᱵᱟᱨ ᱠᱚᱲᱟ ᱠᱚ ᱚᱱᱠᱟ ᱜᱮ ᱞᱟᱡᱟᱜ ᱠᱟᱱᱟ ᱠᱚ᱾ ᱟᱨ ᱱᱩᱠᱩ ᱵᱚᱸᱜᱟ ᱵᱩᱨᱩ ᱥᱮᱵᱟ ᱦᱚᱸ ᱵᱟᱝ ᱥᱟᱨ ᱥᱟᱹᱜᱩᱱᱚᱜᱼᱟ᱾ ᱱᱮᱣᱛᱟ ᱧᱟᱢ ᱛᱚᱨᱟ ᱠᱷᱚᱱ ᱜᱮ ᱩᱱᱠᱩ ᱢᱟ ᱛᱩᱞᱟᱹᱴ ᱠᱚ ᱫᱚᱦᱚᱭᱟᱠᱚ᱾ ᱛᱮᱦᱮᱧ ᱫᱚ ᱟᱯᱟᱵᱟᱨᱮ ᱚᱲᱟᱜ ᱨᱮ, ᱢᱟᱢᱟ ᱚᱲᱟᱜ ᱨᱮ ᱨᱟᱹᱥᱠᱟᱹ ᱛᱮᱠᱚ ᱞᱟᱞᱤ ᱪᱟᱠᱟᱜ ᱠᱟᱱᱟ᱾ ᱦᱮᱡ ᱮᱱ ᱡᱚᱠᱷᱚᱱ ᱨᱮᱱᱟᱜ ᱛᱚ ᱜᱟᱛᱮ ᱠᱚ, ᱪᱮᱫ ᱯᱮ ᱞᱟᱹᱭᱟ, ᱢᱟᱱᱮ ᱟᱯᱮ ᱠᱚ ᱠᱷᱟᱹᱛᱤᱨ ᱛᱮ ᱤᱧ ᱟᱹᱰᱤ ᱡᱳᱨ ᱢᱮᱦᱱᱚᱛ ᱫᱤᱧ, ᱠᱤᱱᱛᱩ ᱪᱮᱥᱴᱟ ᱨᱮ ᱢᱤᱱᱟᱹᱧᱟ᱾ ᱟᱨ ᱟᱯᱮ ᱦᱚᱸ ᱤᱧ ᱜᱚᱲᱚ ᱟᱨ ᱥᱟᱯᱳᱨᱴ ᱤᱢᱟᱹᱧ ᱯᱮ, ᱡᱟᱛᱮ ᱤᱧ ᱟᱨᱚ ᱱᱟᱯᱟᱭ ᱫᱷᱟᱨᱟᱛᱮ ᱡᱮᱢᱚᱱᱤᱧ ᱠᱚᱨᱟᱣ ᱫᱟᱲᱮᱭᱟᱜ ᱢᱟ᱾ ᱟᱨ ᱠᱚᱢᱮᱱᱴ ᱠᱟᱛᱮ ᱵᱟᱲᱟᱭ ᱦᱚᱪᱚᱧ ᱛᱤᱧ ᱯᱮ ᱡᱮ ᱵᱷᱤᱰᱤᱭᱳ ᱟᱨᱚ ᱱᱟᱯᱟᱭ ᱧᱚᱜ ᱡᱩᱛ ᱢᱮ, ᱟᱨ ᱵᱟᱠᱷᱟᱡ ᱥᱮ ᱪᱮᱫ ᱞᱮᱠᱟ ᱡᱩᱛᱩᱜ ᱠᱟᱱ ᱛᱟᱦᱮᱸ, ᱚᱱᱟ ᱠᱚ ᱵᱟᱨᱮᱛᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱡᱚᱦᱟᱨ ᱜᱮ ᱜᱟᱛᱮ ᱠᱚ᱾ ᱛᱚ ᱱᱚᱰᱮ ᱪᱟᱠᱚᱞᱛᱟᱹᱲᱤ ᱪᱷᱟᱛᱟ ᱨᱮᱱᱟᱜ ᱵᱞᱚᱜ ᱚᱠᱚᱭ ᱠᱚ ᱚᱠᱟ ᱞᱮᱠᱟ ᱯᱮ ᱧᱮᱞ ᱠᱮᱫᱟ ᱟᱨ ᱯᱮ ᱠᱩᱥᱤᱭᱟᱫᱟ, ᱛᱚ ᱞᱟᱭᱤᱠ ᱯᱮ, ᱥᱟᱵᱥᱠᱨᱟᱭᱤᱵ ᱯᱮ ᱟᱨ ᱠᱚᱢᱮᱱᱴ ᱯᱮ᱾ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱢᱟ, ᱡᱚᱨᱩᱨ ᱥᱟᱵᱥᱠᱨᱟᱭᱤᱵ ᱯᱮ ᱟᱨ ᱥᱟᱶᱛᱮ ᱵᱮᱞ ᱟᱭᱠᱚᱱ ᱜᱷᱚᱱᱴᱤ ᱯᱨᱮᱥ ᱛᱟᱵᱚᱱ ᱯᱮ ᱟᱵᱚ ᱠᱚ ᱛᱟᱞᱟ ᱱᱟᱯᱟᱭ ᱱᱟᱯᱟᱭ ᱵᱷᱤᱰᱤᱭᱳ ᱧᱟᱢ ᱞᱟᱹᱜᱤᱫ᱾ ᱛᱚ ᱜᱟᱛᱮ ᱠᱚ, ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ ᱜᱮ᱾ Yeah.